ᱥᱟᱱᱟᱢ ᱠᱚ ᱡᱚᱦᱟᱨ, ᱡᱚᱭ ᱢᱟᱹᱥᱤ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱩᱞᱟᱹᱲᱤᱭᱟᱹ ᱠᱚ, ᱟᱵᱚ ᱠᱚ ᱵᱟᱰᱟᱭ ᱦᱩᱭᱩᱜᱼᱟ ᱵᱤᱵᱽᱞᱤᱠᱟᱞ ᱯᱷᱟᱱᱰᱟᱢᱮᱱᱴᱟᱞ ᱴᱨᱩᱛᱷ, ᱵᱟᱭᱵᱮᱞ ᱵᱷᱤᱛᱛᱤ ᱵᱩᱱᱤᱭᱟᱫ ᱥᱟᱹᱨᱤ ᱥᱤᱠᱷᱱᱟᱹᱛ᱾ ᱱᱚᱣᱟ ᱟᱵᱚ ᱠᱚ ᱵᱩᱡᱷᱟᱹᱣ ᱦᱩᱭᱩᱜᱼᱟ ᱡᱮ ᱡᱟᱦᱟᱱ ᱪᱟᱨᱪ ᱰᱤᱱᱚᱢᱤᱱᱮᱥᱚᱱ ᱨᱮᱱ ᱜᱮᱵᱚ ᱦᱩᱭ ᱠᱚᱜᱼᱟ, ᱥᱟᱥᱛᱨᱚ ᱨᱮᱭᱟᱜ ᱵᱩᱱᱤᱭᱟᱫ ᱥᱟᱹᱨᱤ ᱥᱤᱠᱷᱱᱟᱹᱛ ᱛᱤᱥ ᱨᱮᱦᱚᱸ ᱵᱟᱵᱚ ᱵᱟᱝ ᱫᱟᱲᱮᱭᱟᱜᱼᱟ᱾ ᱛᱚ ᱚᱱᱟᱛᱮ ᱤᱧᱟᱹᱜ ᱠᱩᱨᱩᱢᱩᱴᱩ ᱠᱟᱱᱟ ᱥᱟᱥᱛᱨᱚ ᱨᱮᱭᱟᱜ ᱯᱷᱟᱱᱰᱟᱢᱮᱱᱴᱟᱞ ᱴᱨᱩᱛᱷ ᱡᱮᱢᱚᱱ ᱵᱚ ᱵᱟᱰᱟᱭ᱾ ᱥᱚᱱᱚᱛ ᱡᱤᱣᱤ ᱛᱤᱱᱨᱮ ᱟᱨ ᱚᱠᱟ ᱞᱮᱠᱟ ᱛᱮᱵᱚ ᱧᱟᱢᱮ ᱠᱟᱱᱟ ᱵᱟᱭᱵᱮᱞ ᱚᱱᱩᱥᱟᱨ ᱛᱮ? ᱠᱟᱹᱞᱤᱥᱤᱭᱟ ᱤᱛᱤᱦᱟᱥ ᱨᱮ ᱥᱚᱱᱚᱛ ᱟᱛᱢᱟ ᱤᱫᱤ ᱠᱟᱛᱮ ᱟᱭᱢᱟ ᱢᱚᱛ ᱯᱟᱨᱛᱷᱚᱠ ᱵᱚ ᱧᱮᱞᱟ᱾ ᱥᱚᱱᱚᱛ ᱟᱛᱢᱟ ᱵᱟᱥ, indwelling in the Holy Spirit, ᱥᱚᱱᱚᱛ ᱟᱛᱢᱟ ᱛᱮ ᱯᱚᱨᱤᱯᱩᱨᱱᱚ, fulfilling in the Holy Spirit, ᱥᱚᱱᱚᱛ ᱟᱛᱢᱟ ᱦᱟᱜ ᱵᱮᱠᱛᱤᱛᱛᱚ, personality of the Holy Spirit, ᱟᱨ ᱥᱚᱱᱚᱛ ᱟᱛᱢᱟ ᱦᱟᱜ ᱠᱟᱹᱢᱤ, function of the Holy Spirit ᱤᱫᱤ ᱠᱟᱛᱮ᱾ ᱱᱚᱣᱟ ᱨᱮᱭᱟᱜ ᱥᱚᱴᱷᱤᱠ ᱥᱤᱠᱷᱱᱟᱹᱛ ᱵᱟᱰᱟᱭ ᱞᱟᱹᱜᱤᱫ ᱡᱚᱨᱩᱨᱤ ᱠᱟᱱᱟ ᱥᱚᱴᱷᱤᱠ ᱵᱟᱭᱵᱮᱞ ᱥᱴᱟᱰᱤ ᱣᱤᱛᱷ ᱠᱚᱱᱴᱮᱠᱥᱴ᱾ ᱢᱮᱱᱠᱷᱟᱱ ᱫᱩᱠ ᱨᱮᱭᱟᱜ ᱵᱤᱥᱚᱭ ᱠᱟᱱᱟ, ᱟᱭᱢᱟ ᱵᱟᱭᱵᱮᱞ ᱠᱟᱛᱷᱟ ᱪᱮᱪᱮᱫ ᱠᱚ, ᱯᱟᱥᱴᱚᱨ, ᱯᱨᱚᱪᱟᱨᱚᱠ ᱠᱚ ᱟᱯᱚᱥᱛᱚᱞ ᱯᱨᱮᱨᱤᱛ ᱯᱩᱛᱷᱤ ᱠᱷᱚᱱᱟᱜ ᱟᱨ ᱞᱟᱦᱟ ᱥᱮᱱ ᱵᱟᱠᱚ ᱪᱟᱞᱟᱜᱼᱟ, ᱡᱟᱦᱟᱸ ᱫᱚ ᱥᱚᱴᱷᱤᱠ ᱥᱤᱠᱷᱱᱟᱹᱛ ᱵᱟᱰᱟᱭ ᱨᱮ ᱟᱭᱢᱟ ᱥᱚᱢᱚᱥᱥᱟ ᱨᱟᱠᱟᱵᱚᱜᱼᱟ᱾ ᱮᱯᱷᱮᱥᱤ 4:3 ᱨᱮ ᱚᱞ ᱟᱠᱟᱱ ᱞᱮᱠᱟ, ᱥᱩᱞᱩᱠ ᱨᱮᱭᱟᱜ ᱛᱚᱱᱚᱞ ᱨᱮ ᱡᱤᱣᱤ ᱨᱮᱭᱟᱜ ᱢᱤᱫᱩᱜ ᱫᱚᱦᱚᱭ ᱞᱟᱹᱜᱤᱫ ᱠᱩᱨᱩᱢᱩᱴᱩᱭ ᱯᱮ᱾ ᱥᱚᱴᱷᱤᱠ ᱵᱩᱡᱷᱟᱹᱣᱢᱟᱱᱟ ᱟᱨ ᱥᱚᱱᱚᱛ ᱟᱛᱢᱟ ᱨᱮ ᱵᱷᱚᱨᱥᱟ ᱟᱵᱚ ᱠᱚ ᱫᱩᱞᱟᱹᱲ ᱥᱮᱱ ᱞᱟᱦᱟ ᱤᱫᱤ ᱵᱚᱣᱟᱭ᱾ ᱜᱟᱞᱟᱛᱤ 5 ᱨᱮᱭᱟᱜ 22 ᱨᱮ ᱚᱞ ᱟᱠᱟᱫ ᱞᱮᱠᱟ, ᱟᱨ ᱥᱟᱹᱨᱤᱭᱟᱜ ᱵᱟᱰᱟᱭ ᱞᱟᱹᱜᱤᱫ ᱯᱟᱣᱞᱩᱥ ᱮ ᱠᱩᱞᱤᱭᱟᱭ, ᱥᱮ ᱵᱟᱯᱮ ᱵᱟᱰᱟᱭᱟ ᱟᱯᱮᱭᱟᱜ ᱦᱚᱲᱢᱚ ᱫᱚ ᱤᱥᱥᱚᱨ ᱠᱷᱚᱱ ᱯᱮ ᱧᱟᱢ ᱠᱟᱫᱮ, ᱟᱯᱮ ᱨᱮ ᱢᱮᱱᱟᱭ ᱥᱚᱱᱚᱛ ᱡᱤᱣᱤ ᱨᱮᱭᱟᱜ ᱢᱩᱫᱤᱞ ᱠᱟᱱᱟ ᱢᱮᱱᱛᱮ, ᱟᱨ ᱟᱯᱱᱟᱨ ᱨᱮᱱ ᱫᱚᱯᱮ ᱵᱟᱝ ᱠᱟᱱᱟ? ᱢᱟᱲᱟᱝ ᱛᱮ ᱱᱚᱣᱟ ᱠᱩᱞᱤᱭᱮ ᱫᱚᱦᱚ ᱞᱟᱜᱼᱟᱭ, ᱪᱮᱫ ᱵᱟᱯᱮ ᱵᱟᱰᱟᱭᱟ ᱤᱥᱥᱚᱨᱟᱜ ᱢᱩᱫᱤᱞ ᱠᱟᱱᱟ ᱯᱮ ᱟᱨ ᱤᱥᱥᱚᱨ ᱨᱤᱱ ᱡᱤᱣᱤ ᱟᱯᱮ ᱨᱮ ᱛᱷᱟᱢ ᱜᱟᱹᱰᱤᱭᱟᱹ ᱠᱟᱱᱟ ᱢᱮᱱᱛᱮ? ᱥᱚᱱᱚᱛ ᱡᱤᱣᱤ ᱢᱟᱹᱥᱤᱭᱟᱜ ᱦᱚᱲᱢᱚ ᱛᱟᱞᱟᱨᱮ ᱢᱮᱱᱟᱜ ᱠᱚ ᱵᱤᱥᱮᱥ ᱡᱚᱛᱚ ᱠᱚ ᱯᱚᱨᱚᱥᱯᱚᱨ ᱥᱟᱞᱟᱜ ᱛᱚᱱᱚᱞ ᱠᱚᱣᱟᱭ ᱥᱮ ᱡᱚᱲᱟᱣ ᱠᱚᱣᱟᱭ᱾ ᱟᱵᱚ ᱠᱚᱭ ᱥᱚᱛᱚᱨᱠ ᱠᱟᱵᱚᱣᱟ ᱡᱮ ᱵᱟᱹᱲᱤᱡ ᱠᱟᱹᱢᱤ ᱦᱚᱛᱮᱛᱮ ᱚᱱᱟ ᱢᱩᱫᱤᱞ ᱟᱞᱚᱵᱚᱱ ᱵᱟᱹᱲᱤᱡ᱾ ᱯᱟᱹᱦᱤᱞ ᱠᱚᱨᱤᱱᱛᱷᱤ 3 ᱨᱮᱭᱟᱜ 17 ᱥᱚᱫᱚᱨ ᱠᱟᱜ ᱞᱮᱠᱟ᱾ ᱛᱚ ᱵᱟᱭᱵᱮᱞ ᱪᱮᱫ ᱮ ᱨᱚᱲᱮᱜᱼᱟ? ᱥᱚᱱᱚᱛ ᱡᱤᱣᱤ ᱛᱤᱱ ᱨᱮᱵᱚ ᱧᱟᱢᱮ ᱠᱟᱱᱟ ᱟᱨ ᱥᱚᱱᱚᱛ ᱡᱤᱣᱤ ᱚᱠᱟ ᱞᱮᱠᱟ ᱵᱚ ᱧᱟᱢᱮ ᱠᱟᱱᱟ? ᱟᱭᱢᱟ ᱯᱨᱚᱪᱟᱨᱚᱠ ᱯᱟᱥᱴᱚᱨ ᱠᱚ ᱨᱚᱲᱟ, ᱡᱤᱥᱩ ᱢᱟᱹᱥᱤ ᱵᱟᱵᱟᱧᱪᱟᱣᱤᱡ ᱢᱮᱱᱛᱮ ᱟᱛᱟᱝ ᱠᱮᱫ ᱯᱚᱨᱮᱛᱮ, ᱚᱨᱛᱷᱟᱛ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ ᱥᱚᱱᱚᱛ ᱡᱤᱣᱤ ᱟᱵᱚᱨᱮ ᱵᱟᱭ ᱛᱟᱦᱮᱱ ᱠᱟᱱᱟ ᱥᱮ ᱵᱟᱭ ᱦᱤᱡᱩᱜ ᱠᱟᱱᱟ᱾ ᱚᱱᱟ ᱞᱟᱹᱜᱤᱫ ᱛᱮ ᱟᱵᱚ ᱠᱚ ᱠᱚᱭᱡᱚᱝ ᱯᱨᱟᱨᱛᱷᱱᱟ ᱨᱮᱭᱟᱜ ᱡᱚᱨᱩᱨᱤ ᱠᱟᱱᱟ᱾ ᱩᱯᱚᱵᱟᱥ ᱯᱨᱟᱨᱛᱷᱱᱟ ᱠᱟᱛᱮ ᱩᱛᱟᱹᱨ ᱥᱚᱱᱚᱛ ᱟᱛᱢᱟ ᱟᱵᱚᱨᱮ ᱛᱟᱦᱮᱱᱟ᱾ ᱟᱨᱦᱚᱸ ᱠᱚ ᱨᱚᱲᱟ, ᱯᱚᱵᱤᱛᱨᱚ ᱟᱛᱢᱟ ᱥᱚᱱᱚᱛ ᱡᱤᱣᱤ ᱯᱨᱚᱵᱷᱩ ᱨᱮᱱ ᱫᱟᱥ ᱛᱤ ᱪᱟᱯᱩ ᱟᱛᱮ ᱵᱟᱭ ᱯᱨᱟᱨᱛᱷᱱᱟ ᱵᱷᱳᱨ ᱵᱟᱯᱮ ᱧᱟᱢᱮᱭᱟ᱾ ᱟᱫᱷᱟᱱ ᱠᱚᱢᱟ ᱱᱚᱣᱟ ᱦᱚᱸᱠᱚ ᱨᱚᱲᱟ ᱡᱮ ᱥᱚᱴᱷᱤᱠ ᱵᱟᱯᱛᱤᱥᱢᱚ ᱵᱟᱝ ᱦᱟᱛᱟᱣ ᱵᱷᱳᱨ ᱥᱚᱱᱚᱛ ᱡᱤᱣᱤ ᱟᱢᱨᱮ ᱵᱟᱭ ᱦᱤᱡᱩᱜᱼᱟ᱾ ᱫᱩᱠ ᱨᱮᱭᱟᱜ ᱵᱤᱥᱚᱭ ᱱᱚᱣᱟ ᱠᱟᱱᱟ ᱡᱮ ᱟᱨᱦᱚᱸ ᱱᱚᱣᱟ ᱦᱚᱸᱠᱚ ᱨᱚᱲᱟ, ᱵᱟᱢ ᱥᱚᱱᱚᱛᱚᱜ ᱵᱷᱳᱨ ᱥᱚᱱᱚᱛ ᱡᱤᱣᱤ ᱵᱟᱢ ᱧᱟᱢᱮᱭᱟ᱾ ᱛᱚ ᱱᱚᱣᱟ ᱠᱚ ᱛᱤᱱᱟᱹᱜ ᱥᱟᱹᱨᱤ ᱠᱟᱱᱟ? ᱵᱤᱵᱽᱞᱤᱠᱟᱞᱤ, ᱵᱟᱭᱵᱮᱞ ᱚᱱᱩᱥᱟᱨ ᱛᱮ ᱟᱵᱚ ᱠᱚ ᱵᱟᱰᱟᱭ ᱦᱩᱭᱩᱜᱼᱟ᱾ ᱯᱨᱚᱪᱟᱨᱚᱠ ᱠᱚ ᱪᱮᱫ ᱠᱚ ᱨᱚᱲᱮᱜᱼᱟ ᱚᱱᱟ ᱫᱚ ᱵᱟᱝᱟ, ᱢᱮᱱᱠᱷᱟᱱ ᱵᱟᱭᱵᱮᱞ ᱯᱨᱚᱠᱨᱤᱛ ᱨᱮ ᱪᱮᱫ ᱮ ᱨᱚᱲᱮᱜᱼᱟ ᱚᱱᱟ ᱵᱟᱰᱟᱭ ᱡᱚᱛᱚ ᱠᱷᱚᱱᱟᱜ ᱵᱷᱟᱜᱮ ᱠᱟᱱᱟ᱾ ᱫᱮᱞᱟ ᱵᱚᱱ, ᱡᱟᱦᱟᱸ ᱫᱚ ᱟᱵᱚᱣᱟᱜ ᱛᱮᱦᱮᱧᱟᱜ ᱵᱤᱥᱚᱭ ᱠᱟᱱᱟ ᱡᱮ ᱥᱚᱱᱚᱛ ᱡᱤᱣᱤ ᱛᱤᱱ ᱨᱮᱵᱚ ᱧᱟᱢᱮ ᱠᱟᱱᱟ ᱟᱨ ᱚᱠᱟ ᱞᱮᱠᱟ ᱵᱚ ᱧᱟᱢᱮ ᱠᱟᱱᱟ᱾ ᱵᱚᱪᱚᱱ ᱚᱱᱩᱥᱟᱨ ᱛᱮ ᱛᱮᱦᱮᱧ ᱵᱟᱰᱟᱭ ᱞᱟᱹᱜᱤᱫ ᱛᱮᱵᱚ ᱠᱩᱨᱩᱢᱩᱴᱩᱭᱟ᱾ ᱵᱟᱭᱵᱮᱞ ᱥᱟᱥᱛᱨᱚ ᱯᱩᱛᱷᱤ ᱯᱷᱟᱨᱪᱟ ᱯᱷᱟᱹᱨᱪᱤ ᱨᱚᱲᱟᱭ ᱡᱮ ᱢᱤᱫᱴᱟᱝ ᱦᱚᱲ ᱡᱤᱥᱩ ᱢᱟᱹᱥᱤ ᱱᱤᱡᱚᱨ ᱵᱟᱵᱟᱧᱪᱟᱣᱤᱡ ᱢᱮᱱᱛᱮ ᱵᱤᱥᱥᱟᱹᱥ ᱠᱮᱫ ᱥᱚᱢᱚᱭ ᱨᱮᱜᱮ ᱥᱚᱱᱚᱛ ᱡᱤᱣᱤ ᱟᱡ ᱨᱮ ᱦᱤᱡᱩᱜ ᱠᱟᱱᱟᱭ ᱥᱮ ᱛᱟᱦᱮᱱ ᱠᱟᱱᱟᱭ᱾ ᱛᱚ ᱫᱮᱞᱟ ᱵᱚᱱ ᱵᱟᱭᱵᱮᱞ ᱠᱷᱚᱱᱟᱜ ᱛᱤᱱᱟᱹᱜ ᱜᱟᱱ ᱯᱚᱫ ᱵᱚᱱ ᱧᱮᱞᱟ, ᱱᱚᱣᱟ ᱵᱟᱵᱚᱛ ᱛᱮ ᱪᱮᱫ ᱮ ᱨᱚᱲᱮᱜᱼᱟ᱾ ᱮᱯᱷᱮᱥᱤ 1 ᱨᱮᱭᱟᱜ 13 ᱨᱚᱲᱮᱜᱼᱟ, ᱩᱱᱤ ᱨᱮᱜᱮ ᱟᱯᱮ ᱦᱚᱸ ᱥᱟᱹᱨᱤᱭᱟᱜ ᱛᱮᱫ ᱨᱮᱭᱟᱜ ᱠᱟᱛᱷᱟ, ᱢᱮᱛᱟᱜ ᱢᱮ, ᱟᱯᱮᱭᱟᱜ ᱵᱟᱧᱪᱟᱣ ᱨᱮᱭᱟᱜ ᱵᱷᱟᱜᱮ ᱥᱚᱢᱵᱟᱫ ᱯᱮ ᱟᱸᱡᱚᱢ ᱠᱮᱫ, ᱚᱱᱮ ᱩᱱᱨᱮ ᱯᱟᱹᱛᱭᱟᱹᱣ ᱦᱚᱸᱯᱮ ᱯᱟᱹᱛᱭᱟᱹᱣᱮᱱ ᱛᱮ ᱜᱚᱜ ᱠᱟᱜ ᱨᱮᱱ ᱥᱚᱱᱚᱛ ᱡᱤᱣᱤ ᱦᱚᱛᱮ ᱛᱮᱯᱮ ᱢᱚᱦᱚᱨ ᱪᱷᱟᱯ ᱮᱱᱟ᱾ ᱛᱚ ᱱᱚᱰᱮ ᱥᱟᱯᱷᱟ ᱥᱟᱹᱯᱷᱤ ᱨᱚᱲᱮᱜᱼᱟᱭ, ᱵᱟᱧᱪᱟᱣ ᱨᱮᱭᱟᱜ ᱵᱷᱟᱜᱮ ᱥᱚᱢᱵᱟᱫ ᱥᱩᱥᱚᱢᱟᱪᱟᱨ ᱟᱸᱡᱚᱢ ᱠᱟᱛᱮ ᱡᱤᱥᱩ ᱢᱟᱹᱥᱤ ᱨᱮ ᱯᱟᱹᱛᱭᱟᱹᱣᱮᱱ ᱩᱱ ᱨᱮᱜᱮ ᱥᱚᱱᱚᱛ ᱡᱤᱣᱤ ᱢᱚᱦᱚᱨ ᱪᱷᱟᱯ ᱮᱱᱟᱭ, ᱥᱚᱱᱚᱛ ᱡᱤᱣᱤ ᱛᱟᱦᱮᱸᱭᱮᱱᱟ᱾ ᱨᱳᱢᱤ ᱠᱚ 8 ᱨᱮᱭᱟᱜ 9 ᱨᱚᱲᱮᱜᱼᱟ, ᱢᱮᱱᱠᱷᱟᱱ ᱟᱯᱮ ᱫᱚ ᱡᱤᱞ ᱨᱮᱫᱚ ᱵᱟᱝ, ᱵᱤᱪᱠᱚᱢ ᱡᱤᱣᱤ ᱨᱮ ᱢᱮᱱᱟᱜ ᱯᱮᱭᱟ, ᱤᱥᱚᱨ ᱨᱮᱱ ᱡᱤᱣᱤ ᱠᱷᱟᱹᱡᱩᱜ ᱟᱯᱮᱨᱮ ᱵᱮᱨᱮᱞ ᱟᱠᱟᱱᱟ᱾ ᱢᱮᱱᱠᱷᱟᱱ ᱡᱟᱦᱟᱸᱭ ᱜᱮ ᱢᱟᱹᱥᱤ ᱨᱮᱱ ᱡᱤᱣᱤ ᱵᱟᱹᱱᱩᱜ ᱜᱮᱛᱟᱭ ᱠᱷᱟᱱ, ᱩᱱᱤ ᱫᱚ ᱩᱱᱤ ᱨᱮᱱ ᱜᱮ ᱵᱟᱝ ᱠᱟᱱᱟᱭ᱾ ᱱᱚᱣᱟ ᱨᱮᱭᱟᱜ ᱢᱩᱪᱟᱹᱫ ᱚᱝᱥᱚ ᱡᱩᱫᱤ ᱵᱚ ᱫᱷᱮᱭᱟᱱ ᱵᱚ ᱮᱢᱟ, ᱚᱸᱰᱮ ᱵᱚ ᱚᱞ ᱟᱠᱟᱱᱟ, ᱡᱟᱦᱟᱸᱭ ᱜᱮ ᱢᱟᱹᱥᱤ ᱨᱮᱱ ᱡᱤᱣᱤ ᱵᱟᱹᱱᱩᱜ ᱜᱮᱛᱟᱭ ᱠᱷᱟᱱ, ᱩᱱᱤ ᱫᱚ ᱩᱱᱤ ᱨᱮᱱ ᱜᱮ ᱵᱟᱝ ᱠᱟᱱᱟᱭ᱾ ᱚᱨᱛᱷᱟᱛ ᱢᱟᱹᱥᱤᱭᱟᱜ ᱟᱛᱢᱟ ᱵᱟᱢ ᱧᱟᱢ ᱠᱟᱜ ᱠᱷᱟᱱ, ᱟᱢ ᱫᱚ ᱢᱟᱹᱥᱤ ᱦᱚᱲ ᱜᱮᱢ ᱵᱟᱝ ᱠᱟᱱᱟ, ᱚᱨᱛᱷᱟᱛ ᱠᱷᱨᱤᱥᱴᱤᱭᱟᱱ ᱜᱮᱢ ᱵᱟᱝ ᱠᱟᱱᱟ᱾ ᱢᱟᱹᱥᱤᱭᱟᱜ ᱟᱛᱢᱟ ᱵᱮᱜᱚᱨ ᱠᱷᱨᱤᱥᱴᱤᱭᱟᱱ ᱵᱟᱢ ᱦᱩᱭ ᱫᱟᱲᱮᱭᱟᱜᱼᱟ᱾ ᱜᱟᱞᱟᱛᱤ ᱠᱚ 3:2 ᱨᱮ ᱚᱞ ᱟᱠᱟᱱᱟ, ᱮᱠᱷᱮᱱ ᱱᱤᱭᱟᱹ ᱜᱮ ᱟᱯᱮ ᱴᱷᱮᱱ ᱵᱟᱲᱟᱭ ᱡᱚᱝ ᱥᱟᱱᱟᱧ ᱠᱟᱱᱟ, ᱟᱹᱱ ᱨᱮᱭᱟᱜ ᱠᱟᱹᱢᱤ ᱠᱚᱛᱮ ᱡᱤᱣᱤ ᱯᱮ ᱧᱟᱢ ᱠᱮᱫᱮᱭᱟ ᱥᱮ ᱵᱤᱥᱣᱟᱹᱥ ᱨᱮᱭᱟᱜ ᱟᱸᱡᱚᱢ ᱛᱮ? ᱜᱟᱞᱟᱛᱤ ᱠᱚ 3:14, ᱚᱸᱰᱮ ᱜᱮ ᱚᱞ ᱟᱠᱟᱱᱟ, ᱡᱮᱢᱚᱱ ᱡᱤᱥᱩ ᱢᱟᱹᱥᱤ ᱨᱮ ᱟᱵᱨᱟᱦᱟᱢ ᱨᱮᱭᱟᱜ ᱵᱷᱚᱨ ᱵᱚᱸᱜᱟᱱ ᱦᱚᱲ ᱡᱟᱹᱛ ᱨᱮᱱ ᱠᱚᱨᱮ ᱯᱟᱲᱟᱣ, ᱟᱨ ᱟᱵᱚ ᱫᱚ ᱵᱤᱥᱣᱟᱹᱥ ᱦᱚᱛᱮᱛᱮ ᱡᱤᱣᱤ ᱨᱮᱭᱟᱜ ᱜᱚᱜᱟᱜ ᱵᱚᱱ ᱧᱟᱢ ᱟᱠᱟᱫᱟ᱾ ᱛᱚ ᱱᱚᱰᱮ ᱵᱟᱨᱭᱟ ᱯᱚᱫ ᱨᱮ ᱥᱮᱥ ᱵᱷᱟᱜᱽ ᱨᱮ ᱡᱩᱫᱤ ᱵᱚ ᱫᱷᱮᱭᱟᱱ ᱵᱚ ᱮᱢᱚᱜᱼᱟ, ᱛᱟᱦᱚᱞᱮ ᱵᱚ ᱵᱟᱲᱟᱭ ᱫᱟᱲᱮᱭᱟᱜ ᱠᱟᱱᱟ ᱡᱮ ᱟᱵᱚ ᱠᱚ ᱚᱠᱟ ᱠᱟᱨᱚᱱ ᱛᱮ ᱥᱚᱱᱚᱛ ᱡᱤᱣᱤ ᱵᱚ ᱧᱟᱢ ᱟᱠᱟᱫᱮᱭᱟ ᱥᱮ ᱥᱚᱱᱚᱛ ᱡᱤᱣᱤ ᱟᱵᱚᱨᱮ ᱛᱟᱦᱮᱱ ᱠᱟᱱᱟᱭ᱾ ᱟᱵᱚ ᱠᱚ ᱵᱤᱥᱣᱟᱹᱥ ᱦᱚᱛᱮᱛᱮ ᱥᱚᱱᱚᱛ ᱡᱤᱣᱤ ᱵᱚ ᱧᱟᱢᱮ ᱠᱟᱱᱟ᱾ ᱱᱚᱣᱟ ᱵᱟᱨᱭᱟ ᱯᱚᱫ ᱨᱮ ᱯᱩᱨᱟᱹᱯᱩᱨᱤ ᱥᱟᱯᱷᱟ ᱥᱚᱲᱟ ᱵᱚ ᱧᱮᱞ ᱫᱟᱲᱮᱭᱟᱜ ᱠᱟᱱᱟ᱾ ᱯᱟᱹᱦᱤᱞ ᱠᱚᱨᱤᱱᱛᱷᱤ 12 ᱨᱮᱭᱟᱜ 12-13 ᱨᱮ ᱚᱞ ᱟᱠᱟᱱᱟ, ᱮᱱᱛᱮ ᱪᱮᱫ ᱞᱮᱠᱟ ᱦᱚᱲᱢᱚ ᱫᱚ ᱢᱤᱫ ᱜᱚᱴᱮᱡ ᱜᱮᱭᱟ ᱟᱨ ᱚᱱᱟ ᱨᱮᱭᱟᱜ ᱟᱭᱢᱟ ᱦᱟᱹᱴᱤᱧ ᱠᱚ ᱢᱮᱱᱟᱜᱼᱟ, ᱟᱨ ᱦᱚᱲᱢᱚ ᱨᱮᱭᱟᱜ ᱡᱚᱛᱚ ᱦᱟᱹᱴᱤᱧᱚᱜ ᱟᱹᱰᱤ ᱟᱠᱚᱡ ᱨᱮᱦᱚᱸ ᱢᱤᱫ ᱦᱚᱲᱢᱚ ᱠᱟᱱ ᱜᱮᱭᱟᱭ, ᱚᱱᱮ ᱚᱱᱠᱟ ᱜᱮ ᱢᱟᱹᱥᱤ ᱦᱚᱸ᱾ ᱮᱱᱛᱮ ᱢᱤᱫ ᱡᱤᱣᱤ ᱦᱚᱛᱮ ᱛᱮᱜᱮ ᱟᱵᱚ ᱦᱚᱸ ᱥᱟᱱᱟᱢ ᱠᱚ ᱢᱤᱫ ᱦᱚᱲᱢᱚ ᱞᱟᱹᱜᱤᱫ ᱵᱚ ᱵᱟᱯᱛᱤᱥᱮᱱᱟ, ᱵᱟᱝ ᱫᱚ ᱡᱤᱦᱩᱫᱤ ᱠᱚ, ᱵᱟᱝ ᱫᱚ ᱡᱤᱭᱩᱱᱟᱱᱤ ᱠᱚ, ᱵᱟᱝ ᱫᱚ ᱜᱚᱞᱟᱢ ᱠᱚ, ᱵᱟᱝ ᱫᱚᱵᱚᱱ ᱥᱣᱟᱫᱷᱤᱱ ᱠᱚ ᱠᱟᱱ, ᱟᱨ ᱥᱟᱱᱟᱢ ᱠᱚᱜᱮ ᱢᱤᱫ ᱡᱤᱣᱤ ᱨᱮᱭᱟᱜ ᱵᱚᱱ ᱟᱹᱭᱩ ᱦᱚᱪᱚᱭᱮᱱᱟ᱾ ᱢᱟᱹᱥᱤ ᱠᱟᱱᱟ ᱦᱚᱲᱢᱚ ᱟᱨ ᱟᱵᱚ ᱠᱟᱱᱟ ᱵᱚᱱ ᱚᱱᱟ ᱨᱮᱱ ᱦᱚᱲᱢᱚ ᱦᱟᱹᱴᱤᱧ ᱠᱚ᱾ ᱯᱨᱚᱛᱮᱠ ᱵᱤᱥᱥᱟᱹᱥᱤ ᱢᱟᱹᱥᱤ ᱦᱚᱲ ᱥᱚᱱᱚᱛ ᱡᱤᱣᱤ ᱦᱚᱛᱮᱛᱮ ᱢᱟᱹᱥᱤ ᱥᱟᱞᱟᱜ ᱵᱚ ᱢᱤᱫᱚᱜ ᱠᱟᱱᱟ᱾ ᱚᱨᱛᱷᱟᱛ ᱛᱤᱱᱨᱮ ᱢᱟᱹᱥᱤᱭᱟᱜ ᱦᱚᱲᱢᱚ ᱥᱟᱞᱟᱜ ᱵᱚ ᱚᱝᱥᱤᱜ ᱠᱟᱱᱟ, ᱛᱤᱱᱨᱮ ᱟᱵᱚ ᱠᱚ ᱯᱟᱹᱛᱭᱟᱹᱜ ᱠᱟᱱᱟ ᱵᱚᱱ ᱟᱨ ᱩᱫᱽᱫᱷᱟᱨ ᱵᱚ ᱧᱟᱢᱮᱜᱼᱟ, ᱚᱱᱟ ᱥᱚᱢᱚᱭ ᱨᱮᱜᱮ ᱥᱚᱱᱚᱛ ᱡᱤᱣᱤ ᱟᱵᱚᱨᱮ ᱛᱟᱦᱮᱱ ᱠᱟᱱᱟ᱾ ᱟᱨ ᱩᱱᱤ ᱥᱚᱱᱚᱛ ᱡᱤᱣᱤ ᱦᱚᱛᱮᱛᱮ ᱢᱟᱹᱥᱤ ᱨᱮᱱ ᱦᱚᱲᱢᱚ ᱦᱟᱹᱴᱤᱧ ᱵᱚ ᱦᱩᱭᱩᱜ ᱠᱟᱱᱟ᱾ ᱯᱟᱹᱦᱤᱞ ᱠᱚᱨᱤᱱᱛᱷᱤ 3:16 ᱟᱨ 6:19 ᱨᱮ ᱚᱞ ᱟᱠᱟᱱᱟ, ᱪᱮᱫ ᱵᱟᱯᱮ ᱵᱟᱰᱟᱭᱟ? ᱤᱥᱚᱨᱟᱜ ᱢᱩᱫᱤᱞ ᱠᱟᱱᱟ ᱯᱮ ᱟᱨ ᱤᱥᱚᱨ ᱨᱮᱱ ᱡᱤᱣᱤ ᱟᱯᱮ ᱨᱮ ᱛᱷᱟᱢ ᱜᱟᱹᱰᱤᱭᱟᱹ ᱠᱟᱱᱟ ᱢᱮᱱᱛᱮ᱾ ᱡᱟᱦᱟᱸᱭ ᱜᱮ ᱤᱥᱚᱨᱟᱜ ᱢᱩᱫᱤᱞᱮ ᱵᱟᱹᱲᱤᱡ, ᱤᱥᱚᱨ ᱫᱚ ᱩᱱᱤ ᱦᱚᱸᱭ ᱵᱟᱹᱲᱤᱡ ᱮᱭᱟ᱾ ᱮᱱᱛᱮ ᱤᱥᱚᱨᱟᱜ ᱢᱩᱫᱤᱞ ᱫᱚ ᱥᱚᱱᱚᱛ ᱜᱮᱭᱟ ᱟᱨ ᱚᱱᱟ ᱫᱚ ᱟᱯᱮ ᱜᱮ᱾ 6:19 ᱚᱞ ᱟᱠᱟᱱᱟ, ᱥᱮ ᱵᱟᱯᱮ ᱵᱟᱰᱟᱭᱟ? ᱟᱯᱮᱭᱟᱜ ᱦᱚᱲᱢᱚ ᱫᱚ ᱤᱥᱚᱨ ᱠᱷᱚᱱ ᱯᱮ ᱧᱟᱢ ᱟᱠᱟᱫᱮ, ᱟᱯᱮ ᱨᱮ ᱢᱮᱱᱟᱭ ᱥᱚᱱᱚᱛ ᱡᱤᱣᱤ ᱨᱮᱭᱟᱜ ᱢᱩᱫᱤᱞ ᱠᱟᱱᱟ ᱢᱮᱱᱛᱮ᱾ ᱵᱟᱧᱪᱟᱣ ᱵᱚ ᱧᱟᱢ ᱟᱠᱟᱫ ᱯᱨᱚᱛᱮᱠ ᱵᱤᱥᱮᱥᱤ ᱤᱥᱚᱨᱟᱜ ᱢᱩᱫᱤᱞ ᱠᱟᱱᱟ ᱵᱚᱱ᱾ ᱡᱚᱛᱚ ᱠᱚᱣᱟᱜ ᱚᱱᱛᱚᱨ ᱨᱮ ᱥᱚᱱᱚᱛ ᱡᱤᱣᱤ ᱵᱟᱥᱚᱜ ᱠᱟᱱᱟᱭ᱾ ᱚᱱᱟᱛᱮ ᱱᱚᱣᱟ ᱡᱚᱛᱚ ᱯᱚᱫ ᱠᱚ ᱡᱩᱫᱤ ᱥᱟᱢᱱᱟ ᱨᱮ ᱫᱚᱦᱚ ᱠᱟᱛᱮ ᱵᱚ ᱪᱤᱱᱛᱟᱹᱭᱟ, ᱛᱟᱦᱚᱞᱮ ᱡᱟᱦᱟᱸᱭ ᱠᱚ ᱵᱟᱧᱪᱟᱣ ᱧᱟᱢ ᱠᱮᱫ ᱯᱚᱨᱮᱛᱮ ᱯᱨᱟᱨᱛᱷᱚᱱᱟ, ᱩᱯᱚᱵᱟᱥ ᱞᱟᱹᱠᱛᱤᱭᱟ ᱢᱮᱱᱛᱮ ᱠᱚ ᱨᱚᱲᱟ, ᱟᱨ ᱠᱤᱪᱷᱤ ᱥᱚᱢᱚᱭ ᱨᱮᱭᱟᱜ ᱵᱮᱵᱚᱫᱷᱟᱱ ᱞᱟᱹᱠᱛᱤᱭᱟ, ᱛᱟᱯᱚᱨᱮ ᱩᱛᱟᱹᱨ ᱥᱚᱱᱚᱛ ᱡᱤᱣᱤ ᱟᱯᱮᱨᱮ ᱟᱬᱜᱚᱱᱟᱭ ᱥᱮ ᱛᱟᱦᱮᱱᱟᱭ ᱢᱮᱱᱛᱮ ᱠᱚ ᱨᱚᱲᱟ, ᱚᱱᱟ ᱱᱟᱣᱟ ᱱᱤᱭᱚᱢ ᱨᱮ ᱵᱟᱝᱜᱮ ᱧᱮᱞᱚᱜᱚᱜᱼᱟ᱾ ᱟᱨ ᱱᱚᱣᱟ ᱫᱚ ᱢᱤᱫᱴᱮᱱ ᱵᱷᱩᱞ ᱫᱷᱟᱨᱚᱱᱟ ᱠᱟᱱᱟ᱾ ᱱᱟᱣᱟ ᱱᱤᱭᱚᱢ ᱚᱱᱠᱟ ᱛᱤᱥ ᱨᱮᱦᱚᱸ ᱵᱟᱭ ᱨᱚᱲᱟ᱾ ᱛᱟᱦᱞᱮ ᱢᱤᱫ ᱵᱮᱠᱛᱤ ᱥᱚᱱᱚᱛ ᱡᱤᱣᱤ ᱛᱤᱱᱨᱮ ᱧᱟᱢᱮ ᱠᱟᱱᱟᱭ? ᱪᱮᱫ ᱩᱱᱤ ᱫᱚ ᱵᱟᱧᱪᱟᱣ ᱚᱨᱛᱷᱟᱛ ᱩᱫᱽᱫᱷᱟᱨ ᱧᱟᱢ ᱠᱮᱫ ᱯᱚᱨᱮᱛᱮ ᱥᱚᱱᱚᱛ ᱡᱤᱣᱤ ᱧᱟᱢ ᱞᱟᱹᱜᱤᱫ ᱛᱮᱸᱜᱤ ᱦᱩᱭᱩᱜᱼᱟ? ᱱᱟᱣᱟ ᱱᱤᱭᱚᱢ ᱨᱮ ᱡᱟᱦᱟᱸ ᱵᱚ ᱧᱮᱞ ᱠᱮᱜᱼᱟ ᱡᱮ ᱩᱫᱽᱫᱷᱟᱨ ᱵᱟᱝᱢᱟ ᱵᱟᱧᱪᱟᱣ ᱧᱟᱢ ᱠᱮᱫ ᱢᱩᱦᱩᱨᱛᱚ ᱨᱮᱜᱮ, ᱜᱷᱩᱲᱤ ᱨᱮᱜᱮ ᱢᱤᱫ ᱦᱚᱲ ᱥᱚᱱᱚᱛ ᱡᱤᱣᱤ ᱧᱟᱢᱮᱜᱼᱟᱭ ᱥᱮ ᱥᱚᱱᱚᱛ ᱡᱤᱣᱤ ᱟᱡ ᱨᱮ ᱦᱤᱡᱩᱜ ᱠᱟᱱᱟᱭ, ᱛᱟᱦᱮᱱ ᱠᱟᱱᱟᱭ᱾ ᱟᱨ ᱚᱱᱟ ᱜᱷᱩᱲᱤ ᱠᱷᱚᱱᱟᱜ ᱪᱷᱟᱰᱟᱣ ᱨᱮᱭᱟᱜ ᱫᱤᱱ ᱟᱹᱣᱨᱤ ᱦᱤᱡᱩᱜ ᱫᱷᱟᱹᱵᱤᱡ ᱥᱚᱱᱚᱛ ᱡᱤᱣᱤ ᱵᱤᱥᱣᱟᱥᱤ ᱴᱷᱮᱱ ᱢᱚᱦᱚᱨ ᱪᱷᱟᱯ ᱟᱠᱟᱱ ᱛᱟᱦᱮᱱ ᱠᱟᱱᱟ᱾ ᱢᱤᱫᱴᱟᱝ ᱦᱚᱲ ᱥᱚᱱᱚᱛ ᱡᱤᱣᱤ ᱪᱮᱫ ᱞᱮᱠᱟᱛᱮ ᱧᱟᱢᱮ ᱠᱟᱱᱟ? ᱡᱟᱦᱟᱸ ᱞᱮᱠᱟ ᱟᱭᱢᱟ ᱯᱚᱫ ᱵᱚ ᱧᱮᱞ ᱠᱮᱜᱼᱟ ᱡᱮ ᱢᱤᱫ ᱦᱚᱲ ᱵᱟᱧᱪᱟᱣ ᱨᱮᱭᱟᱜ ᱵᱷᱟᱜᱮ ᱥᱚᱢᱵᱟᱫ ᱟᱸᱡᱚᱢ ᱠᱮᱫ ᱯᱚᱨᱮᱛᱮ ᱚᱱᱟᱨᱮ ᱵᱤᱥᱮᱥ ᱦᱚᱛᱮᱛᱮ, ᱚᱱᱟ ᱵᱷᱟᱜᱮ ᱥᱚᱢᱵᱟᱫ ᱨᱮ ᱵᱤᱥᱮᱥ ᱦᱚᱛᱮᱛᱮ ᱥᱚᱱᱚᱛ ᱡᱤᱣᱤ ᱧᱟᱢᱮ ᱠᱟᱱᱟᱭ ᱥᱮ ᱧᱟᱢᱮᱜᱼᱟᱭ᱾ ᱵᱤᱥᱮᱥ ᱦᱚᱛᱮ ᱛᱮᱜᱮ ᱟᱵᱚ ᱠᱚ ᱥᱚᱱᱚᱛ ᱡᱤᱣᱤ ᱵᱚ ᱧᱟᱢᱮᱜᱼᱟ᱾ ᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱚᱱᱚᱛ ᱡᱤᱣᱤ ᱛᱤᱱᱨᱮ ᱟᱨ ᱚᱠᱟ ᱞᱮᱠᱟ ᱛᱮᱵᱚ ᱧᱟᱢᱮ ᱠᱟᱱ, ᱱᱚᱣᱟ ᱠᱩᱠᱞᱤ ᱨᱮᱭᱟᱜ ᱩᱛᱛᱚᱨ ᱵᱚ ᱧᱟᱢ ᱠᱮᱜᱼᱟ᱾ ᱛᱚ ᱥᱟᱱᱟᱢ ᱠᱚ ᱡᱚᱦᱟᱨ, ᱡᱚᱭ ᱢᱟᱹᱥᱤ᱾